ᱡᱚᱦᱟᱨ ᱜᱮ ᱢᱟᱦᱟᱥᱚᱭ᱾ ᱦᱮᱸ ᱜᱚᱢᱠᱮ, ᱥᱟᱹᱨᱤ ᱫᱚ ᱥᱟᱹᱨᱤ ᱢᱟᱱᱚᱛ ᱡᱚᱦᱟᱨ᱾ ᱟᱹᱰᱤ ᱢᱟᱱᱚᱛ ᱡᱚᱦᱟᱨ᱾ ᱱᱟᱯᱟᱭ ᱵᱟᱲᱟ ᱜᱮᱛᱚ? ᱦᱮᱸ, ᱱᱟᱯᱟᱭ ᱵᱟᱲᱟ ᱜᱮ᱾ ᱟᱯᱮ ᱜᱮ ᱪᱮᱫ ᱞᱮᱠᱟ ᱢᱮᱱᱟᱜ ᱯᱮᱭᱟ? ᱟᱪᱪᱷᱟ, ᱟᱞᱮ ᱦᱚᱸ ᱢᱚᱴᱟᱢᱩᱴᱤ ᱴᱷᱟᱹᱠᱩᱨ ᱡᱤᱣᱟᱜ ᱟᱥᱤᱨᱵᱟᱫᱽ ᱛᱮ ᱟᱯᱮᱭᱟᱜ ᱠᱚ ᱥᱟᱶᱛᱮ ᱢᱚᱡᱽ ᱵᱟᱲᱟ ᱜᱮ ᱛᱮᱦᱮᱧ ᱫᱷᱟᱹᱵᱤᱡ ᱫᱚ ᱱᱟᱦᱟᱜ᱾ ᱦᱮᱸ, ᱮᱠᱷᱚᱱ ᱢᱟᱨᱟᱝ ᱵᱩᱨᱩ, ᱡᱟᱦᱮᱨ ᱟᱭᱳ, ᱪᱚᱴ ᱪᱟᱸᱫᱚ ᱜᱮ, ᱱᱩᱠᱩ ᱜᱮᱛᱚ ᱡᱚᱛᱚ ᱵᱷᱚᱨᱥᱟ᱾ ᱴᱷᱤᱠ ᱜᱮᱭᱟ᱾ ᱦᱮᱸ, ᱴᱷᱤᱠ ᱜᱮᱭᱟ᱾ ᱟᱫᱚ ᱮᱱᱟᱱ ᱱᱟᱢᱵᱟᱨ ᱤᱧ ᱧᱟᱢ ᱠᱮᱫᱟ, ᱟᱫᱚᱧ ᱢᱮᱱᱫᱟ ᱥᱮ ᱪᱮᱫ ᱜᱟᱞᱢᱟᱨᱟᱣ ᱞᱮᱠᱷᱟᱡ ᱵᱩᱜᱤ ᱦᱩᱭᱩᱜᱼᱟ᱾ ᱦᱮᱸ, ᱚᱱᱠᱟ ᱯᱷᱟᱸᱠᱟ ᱛᱟᱦᱮᱸ ᱞᱮᱱᱠᱷᱟᱱ ᱫᱚ ᱨᱤᱥᱤᱵᱷ ᱜᱮ ᱦᱩᱭᱩᱜᱼᱟ, ᱵᱟᱠᱷᱟᱡ ᱡᱟᱦᱟᱱᱟᱜ ᱠᱟᱹᱢᱤ ᱨᱮ ᱵᱮᱥᱛᱚ ᱛᱟᱦᱮᱸ ᱞᱮᱱᱠᱷᱟᱱ ᱫᱚ ᱩᱱᱫᱚ ᱦᱚᱭᱛᱳ᱾ ᱦᱮᱸ, ᱟᱫᱚ ᱚᱱᱟᱜᱮ ᱟᱹᱰᱤ ᱥᱚᱢᱚᱭ ᱦᱩᱭᱮᱱ ᱛᱮ ᱟᱫᱚ ᱢᱮᱱᱫᱟᱹᱧ ᱟᱪᱪᱷᱟᱧ ᱞᱮᱜᱟᱭᱟ ᱟᱫᱚ ᱤᱧ ᱦᱚᱸ᱾ ᱟᱫᱚ ᱦᱚᱸ ᱴᱷᱤᱠ ᱜᱮᱭᱟ, ᱟᱫᱚ ᱰᱤᱥᱴᱟᱵ ᱠᱮᱫ ᱛᱤᱧ ᱛᱟᱦᱮᱱᱟ ᱧᱤᱫᱟᱹ, ᱟᱫᱚ ᱢᱚᱱ ᱫᱩᱠ ᱫᱚ ᱟᱞᱚ, ᱦᱮᱸ᱾ ᱦᱮᱸ, ᱦᱮᱸ, ᱦᱮᱸ᱾ ᱦᱮᱸ᱾ ᱟᱹᱰᱤ ᱡᱚᱦᱟᱨ, ᱟᱹᱰᱤ ᱨᱟᱹᱥᱠᱟᱹ, ᱵᱚᱭᱦᱟ ᱠᱟᱱ ᱜᱮᱭᱟᱢ᱾ ᱦᱮᱸ, ᱦᱮᱸ, ᱜᱚᱢᱠᱮ, ᱥᱟᱱᱛᱟᱲ ᱠᱷᱟᱡ ᱜᱮ ᱯᱮᱲᱟ ᱟᱨ ᱵᱚᱭᱦᱟ, ᱫᱟᱫᱟ, ᱦᱮᱸ, ᱵᱟᱵᱟ, ᱡᱟᱦᱟᱸ ᱜᱮ ᱟᱨ ᱪᱮᱫ ᱢᱤᱫᱴᱮᱡ ᱥᱟᱹᱜᱟᱹᱭ ᱠᱚ ᱯᱟᱸᱡᱟ ᱞᱮᱠᱷᱟᱡ ᱧᱟᱢᱚᱜ ᱜᱮ ᱛᱟᱵᱚᱱᱟ᱾ ᱦᱳᱭ, ᱦᱳᱭ, ᱚᱱᱟ ᱜᱮ ᱵᱚᱞᱮ᱾ ᱦᱮᱸ᱾ ᱤᱧ ᱜᱩᱱᱟᱹᱱ ᱠᱮᱫᱟ ᱢᱚᱱᱛᱮ ᱦᱟᱯᱮ ᱥᱮ ᱟᱹᱰᱤ ᱜᱟᱞᱢᱟᱨᱟᱣ ᱤᱧ ᱟᱸᱡᱚᱢ ᱵᱟᱲᱟ ᱠᱮᱫ ᱛᱤᱧ ᱢᱮᱱᱫᱟ ᱦᱟᱯᱮ ᱛᱷᱚᱲᱟ ᱜᱟᱱ ᱤᱧ ᱦᱚᱧ ᱥᱮᱞᱮᱫ ᱞᱟᱜᱟᱜᱼᱟ ᱥᱮ ᱦᱮᱸ᱾ ᱮᱢ ᱞᱟᱜᱟᱜᱼᱟ ᱯᱩᱨᱡᱟᱹ ᱠᱚ, ᱚᱱᱟ ᱦᱚᱧ ᱜᱩᱱᱟᱹᱱ ᱠᱮᱫᱟ ᱵᱚᱞᱮ᱾ ᱚ, ᱟᱫᱚᱧ ᱞᱟᱹᱭᱫᱟ, ᱢᱮᱱᱫᱟᱹᱧ ᱚᱠᱟ ᱠᱷᱚᱡ ᱪᱚᱢ ᱯᱷᱳᱱ ᱟᱠᱟᱫ, ᱠᱟᱹᱴᱤᱡ ᱩᱯᱨᱩᱢ ᱮᱢ ᱞᱮᱠᱷᱟᱱ ᱵᱷᱟᱹᱞᱤ ᱠᱚᱜᱼᱟ, ᱵᱟᱹᱧ ᱩᱨᱩᱢ ᱫᱟᱲᱮᱭᱟᱜ ᱠᱟᱱᱟ ᱛᱚ ᱱᱟᱢᱵᱟᱨ ᱠᱚ᱾ ᱟᱪᱪᱷᱟ, ᱠᱚᱠᱲᱟᱡᱷᱟᱨ ᱠᱷᱚᱡ᱾ ᱚ, ᱟᱥᱟᱢ? ᱟᱥᱟᱢ ᱠᱚᱠᱲᱟᱡᱷᱟᱨ ᱠᱷᱚᱡ᱾ ᱟᱪᱪᱷᱟ, ᱟᱪᱪᱷᱟ᱾ ᱦᱮᱸ᱾ ᱟᱢᱟᱜ ᱧᱩᱛᱩᱢ ᱫᱚ? ᱤᱧ ᱫᱚ ᱞᱚᱠᱠᱷᱤᱨᱟᱢ ᱢᱩᱨᱢᱩ᱾ ᱟᱪᱪᱷᱟ, ᱟᱪᱪᱷᱟ, ᱥᱟᱨᱦᱟᱣ ᱜᱮ ᱢᱟ᱾ ᱟᱢ ᱵᱟᱝ ᱪᱮᱫ ᱞᱮᱠᱟ ᱱᱟᱦᱟᱜ? ᱤᱧ ᱫᱚ ᱦᱟᱱᱟ ᱴᱤᱠᱟᱹᱨᱟᱢ ᱦᱮᱢᱵᱨᱚᱢ᱾ ᱦᱮᱸ, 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 ᱦᱮᱸ᱾ ᱴᱷᱤᱠ, ᱴᱷᱤᱠ, ᱴᱷᱤᱠ᱾ ᱦᱳᱭ, ᱦᱳᱭ, ᱦᱳᱭ᱾ ᱦᱮᱸ, ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱥᱟᱹᱨᱤ ᱫᱷᱚᱨᱚᱢ ᱜᱚᱵᱮᱥᱚᱠ᱾ ᱵᱟᱲᱟᱭᱟ ᱚᱱᱟ ᱛᱮᱜᱮ᱾ ᱴᱷᱤᱠ, ᱟᱹᱰᱤ ᱠᱩᱥᱤ ᱟᱹᱭᱠᱟᱹᱣ ᱠᱮᱫᱟ᱾ ᱟᱫᱚ ᱚᱱᱟᱜᱮ ᱟᱹᱰᱤ ᱟᱸᱴ ᱤᱧ ᱟᱸᱡᱚᱢ ᱵᱟᱲᱟᱭ ᱛᱤᱧ, ᱤᱭᱟᱹ ᱵᱟᱲᱟᱭ ᱛᱤᱧ, ᱜᱩᱱᱟᱹᱱ ᱵᱟᱲᱟᱭᱮᱫᱟ᱾ ᱟᱫᱚᱧ ᱢᱮᱱᱫᱟ, ᱟᱪᱪᱷᱟ, ᱛᱷᱚᱲᱟ ᱜᱟᱱᱤᱧ ᱠᱷᱚᱵᱚᱨ ᱦᱟᱛᱟᱣ ᱵᱟᱲᱟᱭᱟ ᱤᱧ ᱦᱚᱸ᱾ ᱦᱮᱸ, ᱦᱮᱸ, ᱦᱮᱸ᱾ ᱚᱠᱚᱭ ᱴᱷᱮᱱ ᱯᱚᱨᱟᱢᱚᱨᱥᱚ ᱦᱟᱛᱟᱣ ᱠᱟᱫᱟ, ᱤᱧ ᱟᱹᱰᱤ ᱤᱭᱟᱹ ᱛᱚ, ᱢᱟᱱᱮ, ᱟᱹᱰᱤ ᱤᱭᱟᱹ ᱫᱚᱧ ᱵᱟᱝ ᱠᱟᱱᱟ, ᱮᱱᱦᱚᱸ ᱵᱚᱞᱮ ᱪᱮᱫ ᱪᱚᱝ ᱤᱧᱟᱹᱜ ᱦᱚᱸ ᱥᱟᱱᱟ ᱢᱮᱱᱟᱜ ᱛᱤᱧᱟᱹ ᱥᱮ ᱩᱭᱦᱟᱹᱨ ᱢᱮᱱᱟᱜ ᱛᱤᱧᱟᱹ, ᱚᱱᱟᱛᱮ ᱤᱧ ᱠᱩᱞᱤ ᱡᱚᱝᱟᱜ ᱨᱮᱭᱟᱜ ᱠᱟᱛᱷᱟ ᱠᱚᱧ ᱠᱩᱞᱤ ᱠᱟᱱᱟ ᱵᱚᱞᱮ᱾ ᱦᱮᱸ, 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 ᱦᱮᱸ᱾ ᱚᱱᱟᱛᱮ ᱡᱮᱢᱚᱱ ᱫᱩᱠ ᱢᱚᱱᱮ ᱠᱚᱫᱚ ᱟᱞᱚ, ᱤᱧ ᱟᱯᱮ ᱨᱮᱱ ᱵᱚᱭᱦᱟ ᱢᱮᱱ ᱠᱟᱛᱮ᱾ ᱦᱮᱸ, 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 ᱦᱮᱸ᱾ ᱡᱟᱦᱟᱸ ᱪᱮᱫ ᱞᱮᱠᱟ ᱛᱮᱜᱮ ᱵᱷᱩᱞ ᱠᱟᱛᱮ ᱤᱠᱟᱹ ᱠᱟᱹᱧ ᱯᱮ ᱵᱚᱭᱦᱟ ᱢᱮᱱ ᱠᱟᱛᱮ, ᱦᱮᱸ᱾ ᱦᱮᱸ ᱛᱚ ᱵᱟᱠᱷᱟᱡ ᱫᱚ᱾ ᱟᱫᱚ ᱛᱮᱦᱮᱧ ᱢᱟ ᱟᱹᱰᱤ ᱧᱤᱫᱟᱹᱭᱮᱱᱟ, ᱟᱫᱚ ᱪᱮᱫ ᱞᱟᱝ ᱜᱟᱞᱢᱟᱨᱟᱣ ᱠᱮᱭᱟ? ᱟᱫᱚ ᱟᱹᱰᱤ ᱵᱮᱲᱟ ᱠᱚᱫᱚᱧ ᱡᱚᱢ ᱵᱟᱲᱟ ᱠᱟᱛᱮ ᱤᱧ ᱢᱮᱱ ᱠᱮᱫᱟ, ᱜᱤᱛᱤᱡᱚᱜ ᱨᱮ ᱪᱮᱫ ᱤᱧ ᱡᱚᱢ ᱠᱮᱫ ᱪᱚᱧ, ᱛᱟᱦᱚᱞᱮᱧ ᱫᱟᱭᱟ ᱞᱟᱜᱟ ᱞᱮᱜᱮ᱾ ᱚ, ᱥᱮᱬᱟ ᱫᱟᱫᱟ, ᱫᱟᱠᱟ ᱠᱚᱯᱮ ᱡᱚᱢ ᱵᱟᱲᱟ ᱠᱮᱫᱟ ᱥᱮ ᱪᱮᱫ? ᱦᱮᱸ, ᱡᱚᱢ ᱠᱤᱫᱩᱵ ᱵᱟᱲᱟᱭᱮᱱᱟᱞᱮ᱾ ᱯᱮᱲᱟ ᱠᱚ ᱦᱮᱡ ᱵᱟᱲᱟ ᱠᱟᱛᱮ ᱡᱚᱢ ᱵᱟᱲᱟ ᱠᱟᱛᱮ ᱜᱤᱛᱤᱡᱚᱜ ᱠᱟᱛᱮ ᱞᱮ ᱵᱟᱲᱟᱣ ᱠᱟᱱᱟ ᱱᱟᱦᱟᱜ᱾ ᱚ, ᱟᱞᱮ ᱫᱚ ᱤᱥᱤᱱᱚᱜ ᱠᱟᱱ ᱛᱟᱞᱮᱭᱟ᱾ ᱟᱪᱪᱷᱟ, ᱟᱪᱪᱷᱟ᱾ ᱟᱫᱚ ᱦᱤᱲᱤᱧ ᱠᱤᱫᱟᱹᱧ ᱱᱟᱦᱟᱜ, ᱴᱷᱤᱠᱟᱹᱫᱟᱨ ᱦᱮᱢᱵᱨᱚᱢ ᱵᱟᱝ? ᱦᱮᱸ, ᱦᱮᱸ, ᱦᱮᱸ᱾ ᱚᱠᱟ ᱯᱩᱨᱩᱞᱤᱭᱟᱹ, ᱚᱠᱟ ᱨᱮᱪᱚᱝ? ᱯᱩᱨᱩᱞᱤᱭᱟᱹ ᱡᱮᱞᱟ, ᱵᱟᱱᱫᱣᱟᱱ ᱛᱷᱟᱱᱟ, ᱥᱚᱵᱚᱨ ᱵᱟᱡᱟᱨ ᱟᱹᱛᱩ᱾ ᱟᱪᱪᱷᱟ, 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 ᱟᱪᱪᱷᱟ᱾ ᱟᱪᱪᱷᱟ, ᱴᱷᱤᱠ ᱜᱮᱭᱟ, ᱤᱧ ᱱᱤᱭᱟᱹ ᱜᱮ ᱠᱩᱥᱤ ᱠᱚᱜ ᱢᱮ, ᱵᱚᱞᱮ ᱤᱧ ᱫᱚ ᱟᱢ ᱛᱟᱭᱚᱢ ᱨᱮᱜᱮ ᱢᱤᱱᱟᱹᱧᱟ, ᱦᱳᱭ, ᱟᱢ ᱨᱮ ᱢᱟᱱᱮ ᱦᱩᱫᱤᱥ ᱠᱮᱢ ᱛᱟᱭᱚᱢ ᱨᱮᱭᱟᱜ ᱠᱟᱛᱷᱟ ᱫᱚ ᱟᱭᱢᱟ ᱦᱩᱫᱤᱥᱚᱜᱼᱟ ᱛᱚ, ᱵᱚᱞᱮ ᱟᱢ ᱜᱚᱲᱚ ᱠᱟᱱ ᱜᱮ ᱤᱧ ᱦᱚᱧ ᱢᱮᱱᱫᱟ ᱱᱟᱦᱟᱜ᱾ ᱦᱮᱸ, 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 ᱦᱮᱸ᱾ ᱟᱫᱚ ᱟᱹᱰᱤ ᱠᱩᱥᱤ ᱠᱟᱛᱷᱟ ᱤᱧᱟᱹᱜ ᱟᱛᱟᱝ ᱠᱮᱫ ᱛᱤᱧᱟᱹ, ᱟᱹᱰᱤ ᱠᱩᱥᱤᱭᱮᱱᱟ᱾ ᱦᱮᱸ, ᱟᱫᱚ ᱚᱱᱮ ᱛᱚᱧ ᱞᱟᱹᱭᱟ, ᱚᱱᱮ ᱚᱱᱠᱟ ᱥᱚᱢᱚᱭ ᱨᱮ ᱢᱳᱵᱟᱭᱤᱞ ᱠᱚ ᱛᱤᱨᱮ ᱛᱟᱦᱮᱸ ᱞᱮᱱ ᱠᱷᱟᱡ ᱫᱚᱧ ᱨᱤᱥᱤᱵᱷ ᱜᱮᱭᱟ, ᱵᱟᱝᱠᱷᱟᱱ ᱫᱚ ᱯᱚᱨᱮ ᱛᱮᱦᱚᱸᱧ ᱢᱤᱥ ᱠᱚᱞ ᱤᱧ ᱧᱮᱞ ᱞᱮᱠᱷᱟᱡ ᱫᱚ᱾ ᱱᱤᱛᱚᱜ ᱫᱚ ᱪᱟᱹᱠᱨᱤ ᱥᱮᱫ ᱛᱮ ᱟᱹᱰᱤ ᱨᱚᱠᱚᱢ ᱨᱩᱜᱤ ᱠᱚᱦᱚᱸ ᱠᱚ ᱯᱷᱳᱱ ᱮᱫᱟ ᱛᱚ᱾ ᱦᱮᱸ, ᱦᱮᱸ, ᱦᱮᱸ᱾ ᱦᱳᱭ᱾ ᱟᱫᱚ ᱟᱯᱮᱭᱟᱜ ᱟᱥᱟᱢ ᱨᱮᱱᱟᱜ ᱜᱤᱧ ᱪᱤᱱᱛᱟᱹ ᱟᱯᱮᱭᱟ, ᱥᱟᱱᱛᱟᱲ ᱠᱟᱱ ᱛᱟᱵᱚᱱᱟᱯᱮ᱾ ᱦᱮᱸ, ᱦᱮᱸ, ᱦᱮᱸ᱾ ᱟᱨ ᱟᱯᱮ ᱫᱚ ᱚᱱᱮ ᱴᱤ ᱴᱨᱟᱭᱤᱵᱮᱫ ᱯᱮᱭᱟ ᱠᱚ, ᱟᱹᱫᱤᱵᱟᱹᱥᱤ ᱫᱚ ᱵᱟᱠᱚ ᱞᱮᱠᱷᱟᱭᱮᱫ ᱯᱮᱭᱟ᱾ ᱵᱟᱠᱷᱟᱡ ᱫᱚ᱾ ᱦᱮᱸ᱾ ᱟᱫᱚ ᱟᱯᱮ ᱫᱚ ᱢᱟᱱᱮ ᱪᱟ ᱵᱟᱜᱟᱱ ᱨᱮᱯᱮ ᱠᱟᱹᱢᱤ ᱠᱟᱱ ᱦᱚᱛᱮᱡ ᱛᱮ ᱟᱫᱚ ᱴᱤ ᱴᱨᱟᱭᱤᱵ ᱠᱚ ᱧᱩᱛᱩᱢ ᱯᱮ ᱠᱟᱱᱟ᱾ ᱦᱮᱸ, ᱪᱟ ᱵᱟᱜᱟᱱ ᱫᱚ ᱵᱟᱝ ᱠᱟᱱᱟ ᱵᱚᱱ, ᱟᱵᱚ ᱵᱚᱱ ᱵᱟᱲᱟᱭ ᱜᱮ, ᱟᱯᱮ ᱯᱮ ᱵᱟᱲᱟᱭ ᱜᱮ᱾ ᱦᱮᱸ᱾ ᱚᱠᱚᱭ ᱠᱚ ᱛᱤᱥ ᱪᱚᱠᱚ ᱤᱫᱤ ᱞᱮᱫ ᱠᱚᱣᱟ, ᱚᱱᱟ ᱠᱚ ᱫᱚᱦᱚ ᱠᱟᱜ, ᱵᱟᱝᱞᱟ ᱠᱟᱜ ᱠᱚ᱾ ᱦᱮᱸ, ᱟᱫᱚ ᱦᱮᱸ᱾ ᱚᱱᱠᱟᱱ ᱠᱚᱫᱚ ᱵᱚᱱ ᱵᱟᱝ ᱠᱟᱱᱟ᱾ ᱟᱵᱚᱣᱟᱜ ᱫᱚ ᱨᱤᱛᱤ ᱨᱮᱣᱟᱡᱽ ᱡᱚᱛᱚ ᱢᱮᱱᱟᱜ ᱛᱟᱵᱚᱱᱟ᱾ ᱦᱮᱸ, ᱦᱮᱸ᱾ ᱟᱨ ᱟᱵᱚᱣᱟᱜ ᱫᱷᱚᱨᱚᱢ ᱠᱚᱨᱚᱢ ᱪᱮᱫ ᱠᱚ ᱡᱚᱛᱚ ᱵᱚᱱ ᱞᱟᱜᱟ ᱟᱹᱜᱩ ᱠᱟᱜᱼᱟ ᱥᱮᱵᱚᱱ ᱠᱟᱨᱟᱢ ᱵᱤᱱᱛᱤ ᱠᱚᱨᱮ ᱡᱷᱟᱹᱴᱤ ᱵᱤᱱᱛᱤ ᱡᱚᱛᱚ ᱵᱚᱱ ᱵᱟᱰᱟᱭᱟ᱾ ᱦᱮᱸ, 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 ᱦᱮᱸ᱾ ᱛᱚ ᱚᱱᱟᱛᱤᱧ ᱢᱮᱱᱫᱟ ᱪᱤᱠᱟᱹᱛᱮ ᱚᱱᱠᱟ ᱤᱧ ᱛᱚ ᱚᱱᱟᱧ ᱠᱩᱞᱤ ᱡᱚᱝᱟ᱾ ᱟᱫᱚ ᱟᱵᱚ ᱢᱟ ᱥᱟᱱᱛᱟᱲ ᱠᱷᱟᱱ ᱛᱚ ᱟᱥᱟᱢ ᱨᱮᱱ ᱦᱚᱸ ᱥᱟᱱᱛᱟᱲ, ᱟᱢᱮᱨᱤᱠᱟ ᱨᱮᱱ ᱦᱚᱸ ᱥᱟᱱᱛᱟᱲ, ᱡᱟᱯᱟᱱ ᱞᱚᱱᱰᱚᱱ ᱨᱮᱱ ᱦᱚᱸ ᱥᱟᱱᱛᱟᱲ, ᱯᱚᱥᱪᱤᱢ ᱵᱟᱝᱞᱟ ᱨᱮᱱ ᱦᱚᱸ ᱥᱟᱱᱛᱟᱲ, ᱵᱤᱦᱟᱨ ᱡᱷᱟᱲᱠᱷᱚᱸᱰ ᱩᱲᱤᱥᱥᱟ ᱨᱮᱱ ᱦᱚᱸ ᱥᱟᱱᱛᱟᱲ᱾ ᱦᱮᱸ, ᱦᱮᱸ, ᱟᱫᱚ ᱥᱟᱱᱛᱟᱲ ᱫᱚ ᱥᱟᱱᱛᱟᱲ ᱜᱮ, ᱥᱟᱱᱛᱟᱲ ᱜᱮ, ᱥᱟᱱᱛᱟᱲ ᱠᱷᱟᱱ ᱜᱮ ᱯᱮᱲᱟ᱾ ᱦᱮᱸ᱾ ᱟᱨ ᱮᱲᱮ ᱫᱚ ᱵᱟᱝ, ᱥᱟᱹᱨᱤ ᱫᱷᱚᱨᱚᱢ ᱛᱟᱵᱚᱱ᱾ ᱦᱮᱸ, ᱦᱳᱭ, ᱟᱫᱚ ᱦᱳᱭ, ᱚᱱᱟ ᱛᱮᱜᱮ ᱮᱱᱟᱱ ᱤᱧ ᱜᱩᱱᱟᱹᱱ ᱠᱮᱫᱟ, ᱚᱱᱟ ᱟᱸᱡᱚᱢ ᱛᱮᱜᱮ᱾ ᱟᱫᱚᱧ ᱢᱮᱱ ᱠᱮᱫᱟ, ᱵᱟᱝ, ᱟᱞᱮ ᱢᱟᱞᱮ ᱢᱤᱫ ᱡᱟᱹᱛ ᱨᱮᱱ ᱦᱚᱲ ᱜᱮᱞᱮ ᱛᱟᱦᱮᱸ ᱠᱟᱱ, ᱢᱤᱫᱴᱮᱡ ᱵᱚᱭᱦᱟ ᱦᱚᱲ, ᱩᱱᱠᱤᱱ ᱪᱤᱞᱤ ᱵᱚᱱ ᱢᱮᱛᱟ ᱠᱤᱱ ᱠᱟᱱ, ᱦᱟᱸᱥᱼᱦᱟᱸᱥᱞᱤ ᱪᱮᱬᱮ ᱠᱷᱚᱱ ᱵᱚᱱ ᱩᱰᱩᱠ ᱞᱮᱱ ᱛᱮ, ᱚᱱᱟ ᱛᱮᱵᱚᱱ ᱡᱚᱛᱚ ᱵᱚᱱ ᱵᱚᱭᱦᱟ ᱵᱚᱱ ᱛᱟᱦᱮᱸ ᱠᱟᱱᱟ᱾ ᱦᱮᱸ᱾ ᱟᱨ ᱚᱠᱟ ᱞᱮᱠᱟ ᱛᱮᱵᱚᱱ ᱚᱱᱠᱟᱭᱮᱱᱟ, ᱚᱱᱟ ᱵᱚᱱ ᱵᱟᱰᱟᱭ ᱜᱮ᱾ ᱦᱮᱸ, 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 ᱦᱮᱸ᱾ ᱛᱚ ᱚᱱᱟ ᱤᱫᱤ ᱠᱟᱛᱮ ᱜᱮ ᱤᱧ ᱦᱚᱧ ᱢᱮᱱᱫᱟ, ᱛᱷᱚᱲᱟ ᱠᱩᱞᱤ ᱡᱚᱝ ᱫᱚ ᱵᱩᱜᱤ ᱠᱟᱛᱷᱟ ᱠᱟᱱᱟ᱾ ᱦᱮᱸ, ᱦᱮᱸ, ᱦᱮᱸ᱾ ᱟᱫᱚ ᱤᱧ ᱜᱩᱱᱤ ᱠᱟᱫᱟ, ᱟᱞᱟᱝᱟᱜ ᱫᱟᱫᱟ ᱢᱚᱡᱽ ᱞᱮᱱᱠᱷᱟᱱ ᱤᱧ ᱦᱚᱸ ᱱᱚᱛᱮ ᱢᱤᱫᱴᱮᱱ ᱟᱢ ᱚᱠᱟᱨᱮᱢ ᱜᱩᱱ ᱠᱟᱜ ᱚᱱᱟ ᱨᱮᱜᱮ ᱤᱧ ᱫᱚᱞᱤᱧ ᱵᱮᱱᱟᱣᱟ ᱦᱟᱸᱜ ᱛᱚ᱾ ᱦᱮᱸ, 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 ᱦᱮᱸ᱾ ᱚᱱᱟᱛᱮ ᱤᱧ ᱟᱹᱰᱤ, ᱚᱱᱟᱨᱮ ᱤᱧᱟᱹᱜ ᱟᱹᱰᱤ ᱠᱳᱥᱤᱥ ᱢᱮᱱᱟᱜ ᱛᱤᱧᱟᱹ ᱟᱨ ᱪᱮᱫ᱾ ᱛᱟᱨ ᱢᱟᱱᱮ ᱟᱵᱚ ᱦᱚᱸᱜᱼᱚᱭ ᱵᱚᱱ ᱨᱮᱯᱮᱡ ᱨᱟᱯᱟᱡᱚᱜ ᱠᱟᱱ, ᱱᱚᱣᱟ ᱫᱚ ᱟᱹᱰᱤ ᱵᱷᱟᱵᱽᱱᱟᱧ ᱟᱹᱭᱠᱟᱹᱣ ᱵᱟᱲᱟᱭᱟ᱾ ᱟᱫᱚᱧ ᱢᱮᱱᱫᱟ, ᱦᱟᱯᱳᱭ᱾ ᱱᱚᱣᱟ ᱫᱚ ᱮᱠᱢᱟᱛᱨᱚ ᱱᱚᱣᱟ ᱨᱮᱯᱮᱡ ᱨᱟᱯᱟᱡ ᱫᱚ ᱪᱟᱵᱟᱜᱼᱟ, ᱚᱱᱟ ᱥᱟᱱᱛᱟᱲ ᱢᱮᱰᱤᱥᱤᱱ ᱡᱚᱢ ᱦᱩᱭᱩᱜᱼᱟ, ᱥᱟᱹᱨᱤ ᱫᱷᱚᱨᱚᱢ ᱥᱟᱱᱛᱟᱲ ᱢᱮᱰᱤᱥᱤᱱ᱾ ᱦᱳᱭ, ᱦᱳᱭ, ᱦᱳᱭ᱾ ᱦᱮᱸ, ᱟᱫᱚ ᱚᱸᱰᱮ ᱡᱩᱫᱤ ᱟᱹᱫᱤᱵᱟᱹᱥᱤ ᱫᱷᱚᱨᱚᱢ, ᱟᱹᱫᱤᱵᱟᱹᱥᱤ ᱢᱮᱰᱤᱥᱤᱱ ᱮᱢ ᱡᱚᱢᱟ, ᱛᱟᱦᱞᱮ ᱥᱟᱱᱛᱟᱲ ᱫᱚ ᱪᱟᱵᱟᱜ ᱟᱢ᱾ ᱵᱟᱠᱷᱟᱡ ᱫᱚ᱾ ᱦᱮᱸ᱾ ᱟᱫᱚ ᱚᱱᱟᱛᱮ ᱤᱧᱟᱹᱜ ᱱᱮᱛᱨᱤ ᱛᱮᱫᱚ ᱚᱱᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱯᱨᱚᱛᱮᱠᱴᱟ ᱨᱟᱡᱽᱡᱚ ᱠᱚᱢᱤᱴᱤ ᱵᱮᱱᱟᱣ ᱦᱩᱭᱩᱜ ᱠᱟᱱᱟ᱾ ᱱᱚᱛᱮ ᱟᱵᱚ ᱯᱚᱥᱪᱤᱢ ᱵᱟᱝᱞᱟ ᱨᱟᱡᱽᱡᱚ ᱠᱚᱢᱤᱴᱤ ᱵᱮᱱᱟᱣ ᱠᱟᱱᱟ, ᱥᱟᱱᱛᱟᱲ ᱢᱮᱰᱤᱥᱤᱱ, ᱟᱨ ᱡᱷᱟᱲᱠᱷᱚᱸᱰ ᱦᱚᱸ, ᱦᱮᱸ, ᱵᱤᱦᱟᱨ ᱦᱚᱸ ᱠᱚ ᱞᱟᱦᱟ ᱦᱤᱡᱩᱜ ᱠᱟᱱᱟ᱾ ᱟᱪᱪᱷᱟ, ᱩᱲᱤᱥᱥᱟ ᱦᱚᱸᱠᱚ ᱞᱟᱦᱟ ᱦᱤᱡᱩᱜ ᱠᱟᱱᱟ᱾ ᱡᱷᱟᱲᱠᱷᱚᱸᱰ ᱫᱚ ᱦᱟᱸᱜ ᱚᱞᱨᱮᱰᱤ ᱦᱩᱭ ᱠᱟᱱᱟ᱾ ᱦᱮᱸ, ᱵᱤᱦᱟᱨ ᱦᱚᱸ ᱦᱟᱸᱜ ᱱᱚᱜᱼᱚ ᱱᱟ ᱥᱚᱦᱨᱟᱭ ᱵᱚᱸᱜᱟ ᱯᱟᱨᱚᱢ ᱞᱮᱱᱠᱷᱟᱱ ᱜᱮ ᱩᱱᱠᱩ ᱦᱟᱸᱜ ᱚᱸᱰᱮ ᱦᱟᱸᱜ ᱵᱤᱦᱟᱨ ᱨᱟᱡᱽᱡᱚ ᱠᱚᱢᱤᱴᱤ ᱠᱚ ᱵᱮᱱᱟᱣᱟ, ᱚᱱᱟ ᱥᱟᱱᱛᱟᱲ ᱢᱮᱰᱤᱥᱤᱱ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ᱾ ᱦᱮᱸ᱾ ᱟᱯᱮ ᱦᱚᱸ ᱡᱩᱫᱤ ᱚᱱᱠᱟ 8-10 ᱡᱚᱱ ᱯᱮ ᱞᱟᱦᱟ ᱦᱤᱡᱩᱜᱼᱟ, ᱛᱟᱦᱞᱮ ᱠᱷᱟᱱ ᱫᱚ ᱱᱚᱝᱠᱟ ᱯᱨᱚᱛᱮᱠᱴᱟ ᱡᱮᱞᱟ ᱨᱮ ᱱᱚᱣᱟ ᱥᱟᱱᱛᱟᱲᱟᱜ ᱥᱚᱝᱜᱚᱴᱷᱚᱱ, ᱥᱟᱱᱛᱟᱲ ᱢᱮᱰᱤᱥᱤᱱ ᱵᱚᱱ ᱡᱚᱢ ᱦᱚᱪᱚ ᱞᱮᱠᱚ ᱠᱷᱟᱱ ᱜᱮ ᱡᱚᱛᱚ ᱥᱟᱱᱛᱟᱲ ᱨᱮᱵᱚᱱ, ᱢᱟᱱᱮ, ᱩᱱᱠᱩ 12 ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱚᱛᱚ ᱚᱱᱟ 12 ᱠᱷᱩᱸᱴ ᱨᱮᱱ ᱥᱟᱱᱛᱟᱲ ᱜᱮᱵᱚᱱ ᱧᱟᱯᱟᱢᱟ᱾ ᱦᱮᱸ᱾ ᱵᱟᱠᱷᱟᱡ ᱫᱚ᱾ ᱦᱮᱸ᱾ ᱦᱳᱭ᱾ ᱟᱫᱚ ᱚᱱᱟ ᱞᱟᱹᱜᱤᱫ ᱛᱮ ᱛᱟᱦᱞᱮ ᱱᱤᱛᱚᱜ ᱫᱚ ᱠᱷᱩᱵ ᱚᱱᱟ ᱟᱱᱛᱚᱨᱡᱟᱛᱤᱠ ᱥᱟᱹᱨᱤ ᱫᱷᱚᱨᱚᱢ ᱦᱮᱸ, ᱦᱮᱸ, ᱦᱮᱸ᱾ ᱥᱟᱱᱛᱟᱲ ᱴᱷᱤᱠ ᱜᱮᱭᱟ, ᱤᱧ ᱦᱚᱸ ᱚᱱᱟ ᱠᱟᱛᱷᱟ ᱫᱚ ᱚᱱᱮ ᱮᱢ ᱞᱟᱹᱭ ᱠᱟᱫᱟ, ᱤᱧ ᱟᱹᱰᱤ ᱯᱟᱹᱛᱭᱟᱹᱣ ᱢᱮᱱᱟᱜ ᱛᱤᱧᱟᱹ ᱟᱨ ᱟᱹᱰᱤ ᱟᱸᱴᱤᱧ ᱟᱹᱨᱤ ᱵᱟᱲᱟᱭᱟ᱾ ᱦᱮᱸ, ᱦᱮᱸ, ᱦᱮᱸ᱾ ᱟᱭᱢᱟ ᱫᱤᱱ ᱠᱷᱚᱱ ᱜᱮ ᱟᱸᱡᱚᱢ ᱵᱟᱲᱟᱭᱟ, ᱟᱫᱚ ᱟᱹᱰᱤ ᱫᱤᱱ ᱠᱷᱚᱱ ᱟᱸᱡᱚᱢ ᱠᱮᱫᱟ, ᱟᱫᱚ ᱛᱮᱦᱮᱧ ᱫᱚᱧ ᱢᱮᱱ ᱠᱮᱫᱟ, ᱟᱪᱪᱷᱟ, ᱞᱮᱜᱟᱭᱟᱹᱧ ᱛᱷᱚᱲᱟ ᱜᱟᱱ᱾ ᱟᱫᱚ ᱚᱱᱮᱧ ᱞᱮᱜᱟ ᱠᱮᱫᱟ ᱵᱚᱞᱮ᱾ ᱟᱫᱚ ᱢᱚᱱ ᱨᱮ ᱫᱩᱠ ᱫᱚ ᱟᱞᱚ ᱡᱮᱢᱚᱱ, ᱦᱳᱭ᱾ ᱵᱟᱝ, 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 ᱱᱚᱜᱼᱚᱭ ᱡᱮ ᱥᱟᱹᱨᱤ ᱵᱚᱱ ᱯᱟᱸᱡᱟᱭᱮᱫ ᱫᱚ, ᱦᱮᱸ, ᱟᱢ ᱦᱚᱸ ᱥᱟᱹᱨᱤ ᱥᱟᱹᱨᱤ ᱜᱮᱢ ᱯᱷᱳᱱ ᱠᱮᱫᱟ, ᱥᱟᱹᱨᱤ ᱥᱟᱹᱨᱤ ᱜᱮᱞᱟᱝ ᱨᱚᱯᱚᱲ ᱜᱟᱯᱟᱞ ᱢᱟᱨᱟᱣ ᱮᱱᱟ᱾ ᱱᱚᱣᱟ ᱜᱮ ᱥᱟᱹᱨᱤ ᱫᱷᱚᱨᱚᱢ᱾ ᱦᱮᱸ᱾ ᱟᱹᱰᱤ ᱟᱹᱰᱤ ᱨᱟᱹᱥᱠᱟᱹᱧ ᱟᱹᱭᱠᱟᱹᱣ ᱠᱮᱫᱟ, ᱟᱹᱰᱤ ᱨᱟᱹᱥᱠᱟᱹ᱾ ᱤᱧᱟᱹᱜ ᱢᱳᱵᱟᱭᱤᱞ ᱚᱴᱟᱝ ᱠᱮᱫ ᱛᱮ ᱟᱹᱰᱤ ᱟᱹᱰᱤ ᱠᱩᱥᱤᱭᱮᱱᱟ, ᱟᱹᱰᱤ ᱠᱩᱥᱤ᱾ ᱟᱫᱚ ᱟᱯᱮ ᱟᱥᱟᱢ ᱨᱮ ᱡᱟᱦᱟᱸ ᱛᱤᱱᱟᱹᱜ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱵᱤᱨᱟᱹᱫᱟᱹᱞᱤ ᱥᱟᱹᱨᱤ ᱫᱷᱚᱨᱚᱢ ᱥᱟᱱᱛᱟᱲ ᱠᱚ ᱢᱮᱱᱟᱜ ᱯᱮᱭᱟ, ᱡᱚᱛᱚ ᱞᱟᱦᱟ ᱦᱤᱡᱩᱜ ᱛᱟᱵᱚᱱ ᱯᱮ᱾ ᱦᱮᱸ, ᱜᱚᱴᱟ ᱫᱤᱥᱚᱢ ᱥᱟᱱᱛᱟᱲ ᱢᱮᱱᱟᱜ ᱵᱚᱱᱟ ᱢᱮᱱᱛᱮ, ᱡᱟᱹᱛ ᱢᱮᱱᱛᱮ ᱥᱟᱱᱛᱟᱲ ᱢᱮᱱᱟᱜ ᱵᱚᱱᱟ, ᱥᱟᱹᱨᱤ ᱫᱷᱚᱨᱚᱢ ᱥᱟᱱᱛᱟᱲ, ᱱᱚᱣᱟ ᱵᱚᱱ ᱵᱟᱲᱟᱭ ᱦᱚᱪᱚ ᱠᱚᱣᱟ᱾ ᱦᱮᱸ ᱛᱚ, ᱚᱱᱟᱜᱮ᱾ ᱦᱮᱸ᱾ ᱟᱫᱚ ᱟᱞᱮ ᱫᱚ ᱱᱚᱰᱮ ᱫᱚ ᱚᱱᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱥᱟᱱᱛᱟᱲ ᱢᱮᱰᱤᱥᱤᱱ ᱢᱮᱱᱟᱜ ᱛᱟᱞᱮᱭᱟ ᱨᱟᱱ, ᱚᱱᱟ ᱥᱟᱹᱨᱤ ᱫᱷᱚᱨᱚᱢ ᱢᱟᱱᱮ ᱥᱟᱱᱛᱟᱲ ᱢᱮᱰᱤᱥᱤᱱ ᱨᱟᱱ ᱫᱚᱠᱟᱱ, ᱥᱟᱹᱨᱤ ᱫᱷᱚᱨᱚᱢ ᱫᱟᱠᱟ ᱦᱳᱴᱮᱞ, ᱥᱟᱹᱨᱤ ᱫᱷᱚᱨᱚᱢ ᱪᱟᱥᱵᱟᱥ, ᱥᱟᱹᱨᱤ ᱫᱷᱚᱨᱚᱢ ᱦᱟᱹᱠᱩ ᱪᱟᱥ, ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ, ᱦᱮᱸ, ᱡᱚᱛᱚ ᱥᱟᱹᱨᱤ ᱫᱷᱚᱨᱚᱢ ᱛᱮ, ᱥᱟᱹᱨᱤ ᱫᱷᱚᱨᱚᱢ ᱥᱤᱢ ᱪᱟᱥ, ᱥᱟᱹᱨᱤ ᱫᱷᱚᱨᱚᱢ ᱢᱮᱨᱚᱢ ᱪᱟᱥ, ᱱᱚᱝᱠᱟ ᱡᱚᱛᱚ ᱵᱩᱨᱩ ᱫᱷᱟᱨᱮ ᱨᱮᱞᱮ ᱥᱟᱹᱨᱤ ᱫᱷᱚᱨᱚᱢ ᱟᱥᱨᱚᱢ ᱟᱠᱟᱫᱟᱞᱮ᱾ ᱵᱟᱠᱷᱟᱡ ᱫᱚ, ᱟᱨ ᱵᱤᱥᱥᱚ ᱥᱟᱹᱨᱤ ᱫᱷᱚᱨᱚᱢ ᱥᱚᱵᱚᱨ ᱵᱟᱡᱟᱨ ᱯᱟᱨᱠ ᱞᱮ ᱵᱮᱱᱟᱣ ᱟᱠᱟᱫᱟ᱾ ᱥᱟᱹᱨᱤ ᱫᱷᱚᱨᱚᱢ ᱥᱚᱵᱚᱨ ᱵᱟᱡᱟᱨ ᱰᱮᱢ ᱢᱮᱱᱟᱜᱼᱟ, ᱥᱟᱹᱨᱤ ᱫᱷᱚᱨᱚᱢ ᱥᱚᱵᱚᱨ ᱵᱟᱡᱟᱨ ᱯᱩᱠᱩᱨ ᱢᱮᱱᱟᱜᱼᱟ᱾ ᱢᱟᱱᱮ ᱡᱚᱛᱚ ᱞᱮᱠᱟᱱ ᱥᱟᱹᱨᱤ ᱫᱷᱚᱨᱚᱢ ᱫᱟᱨᱮ ᱪᱟᱥ, ᱦᱮᱸ᱾ ᱦᱮᱸ, ᱠᱟᱨᱚᱱ ᱫᱟᱨᱮ ᱵᱟᱢ ᱪᱟᱥ ᱞᱮᱠᱷᱟᱡ ᱫᱚ ᱚᱠᱥᱤᱡᱮᱱ ᱫᱚ ᱚᱠᱟᱨᱮᱢ ᱧᱟᱢᱟ, ᱡᱚ ᱵᱤᱞᱤ ᱠᱚ, ᱦᱮᱸ? ᱵᱟᱠᱷᱟᱡ ᱫᱚ, ᱵᱟᱠᱷᱟᱡ ᱫᱚ᱾ ᱟᱫᱚ ᱚᱱᱟᱛᱮ ᱟᱫᱚ ᱱᱤᱛᱚᱜ ᱫᱚ ᱫᱤᱱᱟᱹᱢ ᱜᱮ ᱥᱟᱹᱨᱤ ᱫᱷᱚᱨᱚᱢ ᱫᱟᱠᱟ ᱦᱳᱴᱮᱞ ᱨᱮ ᱫᱤᱱᱟᱹᱢ ᱜᱮ ᱱᱤᱛᱚᱜ ᱫᱚ ᱪᱟᱞᱟᱜ ᱠᱟᱱᱟ᱾ ᱦᱮᱸ᱾ ᱟᱫᱚ ᱱᱚᱰᱮ ᱫᱚ ᱥᱟᱱᱛᱟᱲ ᱡᱟᱹᱛᱤᱭᱟᱜ ᱵᱤᱥᱥᱚ ᱥᱟᱹᱨᱤ ᱫᱷᱚᱨᱚᱢ ᱴᱟᱣᱟᱨ ᱞᱮ ᱵᱮᱱᱟᱣ ᱠᱟᱜᱼᱟ᱾ ᱚᱱᱟ ᱢᱳᱵᱟᱭᱤᱞ ᱨᱮᱱᱟᱜ ᱴᱟᱣᱟᱨ ᱵᱟᱝ ᱛᱟᱦᱮᱱᱟ ᱥᱮ? ᱦᱮᱸ? ᱦᱮᱸ, ᱦᱮᱸ᱾ ᱟᱫᱚ ᱡᱚᱛᱚ ᱞᱮᱠᱟᱱ ᱡᱟᱦᱟᱱᱟᱜ ᱜᱮᱢ ᱠᱷᱚᱡᱚᱜᱼᱟ, ᱚᱱᱟ ᱜᱮᱢ ᱧᱟᱢᱟ᱾ ᱵᱟᱠᱷᱟᱡ ᱫᱚ᱾ ᱦᱮᱸ, ᱥᱟᱹᱨᱤ ᱫᱷᱚᱨᱚᱢ ᱞᱩᱜᱽᱲᱤ ᱫᱚᱠᱟᱱ, ᱥᱟᱹᱨᱤ ᱫᱷᱚᱨᱚᱢ ᱴᱮᱞᱟᱨ, ᱚᱱᱟ ᱥᱮᱞᱟᱭ ᱠᱚ, ᱦᱮᱸ? ᱦᱮᱸ, ᱦᱮᱸ, ᱡᱚᱛᱚ ᱠᱟᱹᱴᱤᱡ ᱠᱷᱚᱱ ᱜᱤᱫᱽᱨᱟᱹ ᱠᱚᱞᱮ ᱥᱮᱬᱟ ᱟᱠᱚ ᱠᱟᱱᱟ᱾ ᱵᱟᱠᱷᱟᱡ ᱫᱚ᱾ ᱟᱹᱰᱤ ᱠᱩᱥᱤᱧ ᱟᱹᱭᱠᱟᱹᱣ ᱠᱮᱫᱟ᱾ ᱱᱚᱜᱼᱚ ᱱᱟ ᱜᱮᱧ ᱥᱮᱸᱫᱽᱨᱟ ᱠᱟᱱ ᱛᱟᱦᱮᱱᱟ, ᱟᱫᱚ ᱛᱤᱥ ᱵᱟᱹᱧ ᱧᱟᱢ ᱠᱚ ᱚᱱᱠᱟᱱ ᱠᱚ ᱦᱚᱲ ᱠᱚᱛᱮᱧ ᱜᱩᱱᱟᱹᱱ ᱠᱮᱫᱟ᱾ ᱟᱯᱮ ᱛᱤᱧ ᱢᱮᱱᱟ, ᱟᱪᱪᱷᱟ, ᱟᱞᱮ ᱨᱮᱱ ᱵᱚᱭᱦᱟ ᱠᱟᱱᱟ ᱠᱚ, ᱟᱞᱮ ᱨᱮᱱ ᱡᱟᱹᱛ ᱠᱟᱱᱟᱞᱮ ᱢᱮᱱ ᱠᱟᱛᱮ ᱤᱧ ᱜᱩᱱᱟᱹᱱ ᱠᱮᱫᱟ᱾ ᱵᱟᱝ ᱫᱚ ᱵᱚᱭᱦᱟ ᱠᱟᱱ, ᱵᱟᱝ ᱫᱚ ᱫᱟᱫᱟ ᱠᱟᱱ, ᱵᱟᱝ ᱫᱚ ᱵᱟᱵᱟ ᱠᱟᱱ, ᱵᱟᱝ ᱫᱚ ᱜᱚᱲᱚᱢᱵᱟ ᱠᱟᱱ, ᱮᱱᱦᱚᱸᱧ ᱦᱟᱛᱟᱣᱟ ᱞᱟᱹᱜᱤᱫ ᱥᱮ ᱠᱷᱚᱵᱚᱨ, ᱚᱱᱟ ᱢᱮᱱ ᱠᱟᱛᱮ ᱛᱮᱦᱮᱧ ᱚᱱᱮ ᱟᱢ ᱴᱷᱮᱱᱤᱧ ᱠᱷᱚᱵᱚᱨ ᱠᱮᱫ᱾ ᱦᱮᱸ, ᱟᱫᱚ ᱚᱱᱮ ᱛᱚᱧ ᱞᱟᱹᱭ ᱠᱟᱜ, ᱟᱥᱟᱢ ᱨᱮ ᱥᱟᱱᱛᱟᱲ ᱡᱚᱛᱚ ᱫᱤᱱ ᱵᱟᱝ ᱠᱚ ᱟᱹᱫᱤᱵᱟᱹᱥᱤᱭᱮᱫ ᱯᱮ, ᱛᱚᱛᱚ ᱫᱤᱱ ᱤᱧ ᱦᱚᱧ ᱢᱮᱱᱟ ᱵᱟᱝᱞᱟ ᱠᱷᱚᱱ ᱤᱧ ᱦᱚᱧ ᱟᱹᱫᱤᱵᱟᱹᱥᱤ ᱫᱚᱧ ᱵᱟᱝ ᱠᱟᱱᱟ, ᱥᱟᱱᱛᱟᱲ ᱠᱟᱹᱱᱟᱹᱧ᱾ ᱵᱟᱠᱷᱟᱡ ᱫᱚ᱾ ᱠᱟᱨᱚᱱ ᱤᱧ ᱫᱚ ᱵᱟᱝᱞᱟ ᱨᱮᱱ ᱥᱟᱱᱛᱟᱲ ᱠᱷᱟᱡ ᱤᱧ ᱫᱚ ᱯᱮ ᱟᱹᱫᱤᱵᱟᱹᱥᱤ ᱠᱤᱫᱤᱧᱟ, ᱟᱨ ᱤᱧ ᱨᱮᱱ ᱥᱟᱱᱛᱟᱲ ᱵᱚᱭᱦᱟ ᱜᱮ ᱟᱥᱟᱢ ᱨᱮᱱ ᱫᱚ ᱪᱮᱫ ᱠᱚ ᱫᱳᱥ ᱠᱟᱜ ᱛᱮ ᱱᱩᱠᱩ ᱫᱚ ᱵᱟᱯᱮ ᱟᱹᱫᱤᱵᱟᱹᱥᱤ ᱞᱮᱫ ᱠᱚᱣᱟ? ᱢᱮᱱᱠᱷᱟᱱ ᱥᱟᱱᱛᱟᱲ ᱫᱚ ᱠᱟᱱᱟ ᱯᱮ, ᱛᱟᱦᱞᱮ ᱤᱧ ᱦᱚᱧ ᱥᱟᱱᱛᱟᱲ ᱠᱟᱱᱟ᱾ ᱟᱫᱚ ᱚᱱᱟᱛᱤᱧ ᱢᱮᱱᱫᱟ, ᱡᱚᱛᱚ ᱫᱤᱱ ᱟᱥᱟᱢ ᱨᱮᱱ ᱥᱟᱱᱛᱟᱲ ᱵᱟᱯᱮ ᱟᱹᱫᱤᱵᱟᱹᱥᱤ ᱠᱚᱣᱟ, ᱤᱧ ᱦᱚᱧ ᱢᱮᱱᱟ, ᱤᱧ ᱦᱚᱧ ᱟᱹᱫᱤᱵᱟᱹᱥᱤ ᱫᱚᱧ ᱵᱟᱝ ᱠᱟᱱᱟ᱾ ᱦᱮᱸ᱾ ᱟᱫᱚ ᱚᱱᱟ ᱩᱭᱦᱟᱹᱨ ᱠᱟᱛᱮ ᱜᱮ, ᱳᱭ ᱡᱮ ᱟᱞᱮ ᱞᱮ ᱜᱟᱞᱢᱟᱨᱟᱣ ᱵᱟᱲᱟᱜᱼᱟ ᱛᱚ᱾ ᱦᱮᱸ, ᱦᱮᱸ, ᱦᱮᱸ᱾ ᱟᱯᱮ ᱚᱱᱮ ᱯᱷᱮᱥᱵᱩᱠ ᱨᱮ ᱥᱮ ᱤᱭᱟᱹ ᱵᱷᱤᱰᱤᱭᱳ ᱠᱚᱯᱮ ᱮᱢ ᱵᱟᱲᱟᱭ ᱛᱮ, ᱟᱫᱚᱧ ᱟᱛᱮᱱ ᱵᱟᱲᱟᱭᱟ, ᱟᱫᱚᱞᱮ ᱜᱟᱞᱢᱟᱨᱟᱜᱼᱟ ᱠᱚ ᱛᱟᱵᱚᱱᱟ᱾ ᱦᱮᱸ, ᱦᱮᱸ᱾ ᱟᱞᱮ ᱞᱮ ᱪᱚᱨᱪᱟ ᱵᱟᱲᱟᱭᱟ, ᱟᱪᱪᱷᱟ, ᱪᱤᱠᱟᱹᱛᱮ ᱱᱚᱝᱠᱟ ᱦᱩᱭᱩᱜ ᱠᱟᱱᱟ? ᱟᱪᱪᱷᱟ, ᱟᱵᱚ ᱦᱚᱸ ᱛᱷᱚᱲᱟ ᱵᱚᱱ ᱤᱭᱟᱹᱭᱟ᱾ ᱦᱮᱸ᱾ ᱟᱫᱚ ᱵᱟᱠᱚ ᱢᱮᱱ ᱠᱟᱣᱫᱤᱧᱟ ᱡᱟᱦᱟᱸᱭ ᱠᱚᱫᱚ, ᱟᱫᱚ ᱤᱧ ᱛᱮᱜᱮᱧ ᱢᱮᱱ ᱠᱮᱫ, ᱟᱪᱪᱷᱟᱧ ᱠᱩᱞᱤ ᱞᱮᱜᱟ ᱠᱚᱣᱟ ᱱᱟᱦᱟᱜ᱾ ᱟᱫᱚ ᱱᱚᱣᱟ ᱠᱩᱞᱤ ᱨᱮ ᱟᱢᱮᱢ ᱞᱟᱹᱭ ᱟᱹᱫᱤᱧ ᱛᱮ ᱵᱩᱜᱤ ᱠᱟᱛᱷᱟ᱾ ᱟᱫᱚ ᱚᱸᱰᱮ ᱤᱧ ᱟᱨ ᱚᱠᱚᱭ ᱠᱚᱞᱮ ᱜᱟᱯᱟᱞᱢᱟᱨᱟᱜ ᱠᱚᱣᱟ ᱟᱞᱮ ᱱᱚᱛᱮᱱ ᱠᱚ, ᱤᱧ ᱦᱟᱸᱜ ᱤᱧ ᱞᱟᱹᱭ ᱟᱠᱚᱣᱟ, ᱜᱟᱞᱢᱟᱨᱟᱣ ᱠᱤᱫᱟᱹᱧ᱾ ᱥᱮ ᱵᱚᱱ ᱜᱟᱞᱢᱟᱨᱟᱣᱟ ᱱᱟᱦᱟᱜ᱾ ᱟᱫᱚ ᱢᱳᱵᱟᱭᱤᱞ ᱛᱮᱵᱚᱱ ᱧᱟᱯᱟᱢᱚᱜ ᱜᱮᱭᱟ, ᱟᱨ ᱢᱤᱫ ᱫᱤᱱ ᱠᱷᱟᱹᱴᱤ ᱜᱮᱵᱚᱱ ᱧᱟᱯᱟᱢᱚᱜᱼᱟ ᱦᱟᱸᱜ᱾ ᱦᱮᱸ, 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 ᱦᱮᱸ᱾ ᱵᱟᱝ, ᱥᱟᱹᱨᱤ ᱥᱟᱱᱛᱟᱲ ᱫᱚ ᱥᱟᱹᱨᱤ ᱥᱟᱹᱨᱤ ᱥᱟᱱᱛᱟᱲ ᱜᱮᱵᱚᱱ ᱧᱟᱯᱟᱢᱟ, ᱨᱚᱯᱚᱲ ᱜᱟᱯᱟᱞᱢᱟᱨᱟᱣ ᱡᱚᱛᱚ ᱜᱮ ᱦᱩᱭᱩᱜᱼᱟ ᱦᱟᱸᱜ᱾ ᱥᱟᱹᱨᱤ ᱥᱟᱱᱛᱟᱲ ᱫᱚ ᱤᱧ ᱵᱟᱰᱟᱭᱟ, ᱟᱨ ᱚᱠᱟ ᱠᱷᱚᱱ ᱵᱚᱱ ᱦᱩᱭ ᱞᱮᱱ ᱚᱱᱟ ᱫᱚ ᱤᱧ ᱵᱟᱰᱟᱭ ᱜᱮᱭᱟ᱾ ᱦᱮᱸ, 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 ᱦᱮᱸ᱾ ᱤᱧ ᱢᱮᱱᱫᱟ, ᱪᱮᱫᱟᱜ ᱩᱱᱠᱩ ᱠᱚ ᱛᱚᱨᱠᱚ ᱡᱩᱫᱤ ᱠᱚ ᱪᱟᱞᱟᱜ ᱠᱟᱱ ᱠᱷᱟᱱ ᱟᱸᱡᱚᱢ ᱵᱟᱲᱟ ᱞᱮᱜᱮ᱾ ᱦᱮᱸ, ᱦᱮᱸ, ᱮᱱᱦᱚᱸ ᱢᱩᱪᱟᱹᱫ ᱨᱮ ᱦᱟᱸᱜ ᱪᱮᱫ ᱠᱚ ᱢᱮᱱᱟ, ᱡᱩᱞᱩᱜ ᱥᱮᱸᱜᱮᱞ ᱨᱮ ᱠᱷᱟᱫᱽᱞᱮ ᱢᱟ ᱵᱟᱝ ᱴᱷᱤᱠᱟ ᱵᱟᱝ? ᱦᱮᱸ, ᱦᱮᱸ, ᱦᱮᱸ᱾ ᱟᱫᱚ ᱚᱱᱟᱛᱮ ᱤᱧ ᱢᱮᱱ ᱠᱮᱫ, ᱪᱟᱭ ᱵᱩᱜᱤ ᱡᱩᱫᱟᱹᱧ ᱠᱩᱞᱤ ᱡᱚᱝᱚᱜᱼᱟ᱾ ᱟᱫᱚ ᱟᱹᱰᱤ ᱟᱹᱰᱤ ᱥᱟᱨᱦᱟᱣ ᱠᱮᱫ ᱢᱮᱭᱟ ᱜᱚᱢᱠᱮ᱾ ᱦᱮᱸ, ᱤᱧ ᱯᱟᱦᱴᱟ ᱠᱷᱚᱱ ᱦᱚᱸ ᱟᱞᱮ ᱥᱟᱱᱛᱟᱲ, ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟ ᱟᱥᱨᱚᱢ ᱯᱟᱦᱴᱟ ᱥᱮᱱ ᱠᱷᱚᱱ ᱦᱚᱸ, ᱦᱮᱸ, ᱥᱟᱨᱦᱟᱣ ᱜᱤᱧ ᱪᱟᱞᱟᱢ ᱠᱟᱱᱟ᱾ ᱟᱪᱪᱷᱟ, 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 ᱟᱪᱪᱷᱟ᱾ ᱦᱮᱸ᱾ ᱛᱟᱦᱞᱮ ᱱᱤᱛᱚᱜ ᱫᱚ ᱤᱱᱠᱟᱹ ᱜᱮᱞᱟᱝ ᱜᱟᱞᱢᱟᱨᱟᱣᱟ, ᱦᱟᱯᱮ ᱟᱨᱚ ᱚᱱᱠᱟ ᱠᱚ ᱥᱟᱹᱨᱤ ᱫᱷᱚᱨᱚᱢ ᱥᱟᱹᱨᱤ ᱞᱟᱭᱤᱱ ᱨᱮᱠᱚ ᱦᱮᱡ ᱟᱠᱟᱱᱟ, ᱩᱱᱠᱩ ᱠᱟᱹᱴᱤᱡ ᱤᱧ ᱨᱤᱥᱤᱵᱷ ᱞᱮᱠᱚ ᱜᱮ᱾ ᱦᱮᱸ, ᱢᱟ ᱴᱷᱤᱠ ᱜᱮᱭᱟ᱾ ᱢᱟ, ᱦᱮᱸ᱾ ᱟᱞᱮ ᱜᱟᱛᱮ ᱱᱚᱸᱰᱮ ᱜᱮᱞᱟᱝ ᱡᱚᱦᱟᱨ ᱠᱟᱜᱼᱟ, ᱦᱮᱸ, ᱢᱟ, ᱢᱟ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱢᱟ, ᱟᱪᱪᱷᱟ, ᱦᱮᱸ, ᱢᱟ᱾